ᱟᱹᱰᱤ ᱡᱳᱨ ᱵᱤᱱ ᱰᱷᱟᱝ ᱰᱷᱩᱝ ᱠᱮᱜᱼᱟ᱾ ᱵᱟᱹᱴᱤ ᱜᱟᱥᱟᱣ ᱵᱤᱱ ᱪᱷᱩᱴᱟᱹᱣ ᱠᱟᱱᱟ ᱵᱤᱱ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱨᱮᱱᱟᱜ 6:30 ᱵᱟᱡᱮ᱾ ᱟᱨ ᱤᱧ ᱫᱚ ᱯᱩᱨᱟᱹ ᱟᱹᱰᱤ ᱵᱮᱥ ᱜᱮ ᱵᱟᱹᱱᱩᱜ ᱤᱧᱟ, ᱛᱚ ᱤᱧᱟᱹᱜ ᱪᱮᱦᱨᱟ ᱠᱚ ᱧᱮᱞ ᱠᱟᱛᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱤᱧ ᱯᱩᱨᱟᱹ ᱨᱩᱣᱟᱹᱜ ᱠᱟᱹᱱᱟᱹᱧ᱾ ᱦᱚᱞᱟ ᱢᱟᱦᱫᱮᱨ ᱠᱷᱚᱱᱟᱜ ᱯᱩᱨᱟᱹ ᱵᱮᱥ ᱜᱮ ᱵᱟᱹᱧ ᱵᱩᱡᱷᱟᱹᱣᱮᱫᱼᱟ, ᱯᱩᱨᱟᱹ ᱞᱟᱸᱜᱟ ᱞᱟᱸᱜᱟᱧ ᱵᱩᱡᱷᱟᱹᱣᱮᱫᱼᱟ᱾ ᱟᱨ ᱢᱟᱱᱮ ᱪᱮᱫ ᱞᱮᱠᱟ ᱦᱚᱲᱢᱚ ᱠᱚ ᱵᱮᱥ ᱜᱮ ᱵᱟᱹᱧ ᱵᱩᱡᱷᱟᱹᱣᱮᱫᱼᱟ, ᱟᱹᱰᱤ ᱛᱷᱟᱠᱟᱣ ᱛᱷᱟᱠᱟᱣ ᱜᱤᱧ ᱵᱩᱡᱷᱟᱹᱣᱮᱫᱼᱟ᱾ ᱛᱚ ᱚᱱᱟ ᱠᱷᱟᱹᱛᱤᱨ ᱵᱷᱤᱰᱤᱭᱳ ᱠᱚ ᱵᱟᱝ ᱦᱤᱡᱩᱜ ᱠᱟᱱ ᱛᱟᱦᱮᱱᱟ, ᱵᱷᱤᱰᱤᱭᱳ ᱠᱚ ᱵᱟᱹᱧ ᱵᱮᱱᱟᱣ ᱵᱟᱲᱟᱭᱮᱫ ᱛᱟᱦᱮᱱᱟ᱾ ᱟᱫᱚ ᱛᱮᱦᱮᱧ ᱫᱚᱧ ᱢᱚᱱᱮ ᱠᱮᱫᱼᱟ ᱪᱚᱞᱚ ᱛᱮᱦᱮᱧ ᱫᱚ ᱵᱷᱤᱰᱤᱭᱳ ᱵᱮᱱᱟᱣ ᱦᱩᱭᱩᱜᱼᱟ, ᱤᱱᱠᱟᱹ ᱛᱮᱜᱮ ᱨᱩᱣᱟᱹ ᱨᱩᱣᱟᱹ ᱛᱮᱜᱮ᱾ ᱟᱨ ᱨᱟᱱ ᱠᱚ ᱟᱹᱜᱩ ᱟᱠᱟᱫ ᱜᱤᱭᱟᱹᱧ ᱦᱟᱸᱜ, ᱨᱟᱱ ᱠᱚᱫᱚ ᱦᱟᱸᱜ, ᱟᱫᱚ ᱨᱟᱱ ᱠᱚᱧ ᱡᱚᱢ ᱵᱟᱲᱟ ᱟᱠᱟᱫ ᱜᱮᱭᱟ ᱦᱟᱸᱜ, ᱛᱚ ᱱᱟᱥᱮ ᱱᱟᱥᱮ ᱤᱱᱠᱟᱹ ᱵᱮᱥ ᱧᱚᱜ ᱤᱧ ᱵᱩᱡᱷᱟᱹᱣ ᱟᱠᱟᱫᱼᱟ ᱦᱟᱸᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱪᱮᱫ ᱠᱟᱱᱟ ᱤᱧ ᱦᱚᱸ ᱵᱟᱹᱧ ᱵᱟᱲᱟᱭᱟ᱾ ᱯᱩᱨᱟᱹ ᱡᱷᱟᱹᱯᱩ ᱛᱩᱲᱩᱵ ᱟᱠᱟᱱᱟ, ᱟᱹᱰᱤ ᱛᱟᱜᱽᱲᱟ ᱧᱮᱞᱚᱜ ᱠᱟᱱᱟ᱾ ᱟᱹᱰᱤ ᱡᱳᱨ ᱵᱤᱱ ᱰᱷᱟᱝ ᱰᱷᱩᱝ ᱠᱮᱜᱼᱟ, ᱵᱟᱹᱴᱤ ᱜᱟᱥᱟᱣ ᱵᱤᱱ ᱪᱷᱩᱴᱟᱹᱣ ᱠᱟᱱᱟ ᱵᱤᱱ᱾ ᱵᱟᱹᱴᱤ ᱫᱚ ᱥᱟᱰᱮ ᱜᱮ ᱵᱟᱵᱟ᱾ ᱦᱮᱸ? ᱵᱟᱹᱴᱤ ᱫᱚ ᱥᱟᱰᱮ ᱜᱮ᱾ ᱟᱢ ᱫᱚ ᱪᱮᱫ ᱪᱤᱠᱟᱹᱭᱮᱫ ᱟᱢ? ᱪᱮᱞᱟᱝ ᱜᱟᱥᱟᱣᱮᱫᱼᱟ ᱥᱮ ᱪᱮᱫ ᱮᱢ ᱪᱤᱠᱟᱹᱭᱮᱫ ᱟᱢ? ᱚᱱᱮ ᱚᱱᱟ ᱫᱟᱨᱮ, ᱚᱱᱮ ᱡᱷᱩᱯᱩ ᱛᱩᱲᱩᱵ ᱫᱟᱨᱮ ᱠᱟᱱᱟ, ᱚᱱᱟ ᱪᱮᱫ ᱫᱟᱨᱮ ᱠᱟᱱᱟ? ᱚᱱᱮ ᱚᱸᱰᱮ, ᱚᱱᱮ, ᱚᱱᱮ᱾ ᱦᱮᱸ? Lemon grass. ᱦᱮᱸ᱾ ᱱᱚᱣᱟ ᱫᱚ ᱞᱮᱢᱚᱱ ᱜᱨᱟᱥ ᱠᱟᱱᱟ᱾ ᱪᱮᱫ ᱠᱚ ᱪᱤᱠᱟᱹᱭᱟᱠᱚ ᱱᱚᱣᱟ? ᱪᱟ ᱨᱮᱠᱚ ᱢᱮᱥᱟᱭᱟᱠᱚ᱾ ᱟᱯᱮ ᱡᱩᱫᱤ ᱫᱚᱨᱠᱟᱨ ᱠᱷᱟᱱ ᱫᱚ ᱪᱟ ᱠᱚᱨᱮ ᱯᱮ ᱢᱮᱥᱟᱭ ᱠᱷᱟᱱ ᱫᱚ ᱱᱚᱰᱮ ᱠᱷᱚᱱ ᱯᱮ ᱤᱫᱤ ᱫᱟᱲᱮᱭᱟᱜᱼᱟ᱾ ᱟᱞᱮ ᱠᱷᱟᱹᱞᱤ ᱜᱮ ᱤᱭᱩᱡᱽ ᱜᱮ ᱵᱟᱞᱮ ᱤᱭᱩᱡᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱚᱣᱟ ᱫᱚ᱾ ᱤᱧ ᱦᱚᱸ ᱵᱟᱹᱧ ᱵᱟᱲᱟᱭ ᱛᱟᱦᱮᱱᱟ ᱱᱚᱣᱟ ᱫᱚ ᱪᱮᱫ ᱠᱟᱱᱟ ᱢᱮᱱᱛᱮ᱾ ᱟᱹᱰᱤ ᱫᱤᱱ ᱠᱷᱚᱱ ᱫᱟᱨᱮᱧ ᱧᱮᱞᱮᱫ, ᱤᱧ ᱫᱚ ᱯᱟᱞᱮ ᱚᱱᱟ ᱤᱭᱟᱹ ᱠᱟᱱᱟ, ᱡᱟᱦᱟᱱᱟᱜ ᱜᱷᱟᱥ ᱠᱚ ᱠᱟᱱᱟ ᱯᱟᱞᱮ ᱤᱧ ᱫᱩᱧ ᱢᱚᱱᱮᱭᱮᱫᱼᱟ᱾ ᱜᱷᱟᱥ ᱞᱮᱠᱟ ᱜᱮ ᱧᱮᱞᱚᱜ ᱠᱟᱱᱟ, ᱚᱱᱮ ᱡᱮᱢᱚᱱ ᱦᱩᱲᱩ ᱵᱟᱹᱫᱽ ᱠᱚᱨᱮ ᱵᱟᱭ ᱛᱟᱦᱮᱱᱟ, ᱚᱱᱮ ᱮᱢᱱᱤ ᱤᱭᱟᱹ ᱜᱷᱟᱥ ᱠᱚ, ᱛᱚ ᱚᱱᱠᱟ ᱜᱮ ᱧᱮᱞᱚᱜ ᱠᱟᱱ ᱛᱟᱦᱮᱱᱟ᱾ ᱤᱧ ᱫᱩᱧ ᱢᱚᱱᱮᱭᱮᱫᱼᱟ ᱯᱟᱞᱮ ᱚᱱᱟ ᱠᱟᱱ ᱜᱮᱭᱟ᱾ ᱟᱫᱚ ᱛᱮᱦᱮᱧ ᱜᱮᱧ ᱵᱟᱲᱟᱭ ᱠᱟᱜᱼᱟ ᱡᱮ ᱱᱚᱣᱟ ᱫᱚ ᱪᱟᱭ ᱨᱮᱠᱚ ᱢᱮᱥᱟᱭᱟ ᱢᱮᱱᱛᱮ, ᱞᱮᱢᱚᱱ ᱜᱨᱟᱥ᱾ ᱟᱞᱮ ᱫᱚ ᱠᱷᱟᱹᱞᱤ ᱜᱮ ᱤᱭᱩᱡᱽ ᱵᱟᱞᱮ ᱤᱭᱩᱡᱮᱜᱼᱟ ᱱᱚᱣᱟ ᱫᱚ᱾ ᱪᱟᱭ ᱦᱚᱸ ᱩᱱᱟᱹᱜ ᱵᱟᱞᱮ ᱧᱩᱭᱟ ᱥᱮ, ᱟᱞᱮ ᱫᱚ ᱡᱟᱦᱟᱸ ᱛᱤᱥ ᱠᱚᱨᱮ ᱪᱟ ᱠᱚᱞᱮ ᱧᱩ ᱵᱟᱲᱟᱭᱟ᱾ ᱟᱨᱚ ᱦᱟᱱᱛᱮ ᱨᱮ ᱞᱤᱪᱩ ᱫᱟᱨᱮᱧ ᱨᱚᱦᱚᱭ ᱞᱮᱫ ᱛᱟᱦᱮᱱᱟ, ᱡᱟᱝ ᱤᱧ ᱨᱚᱦᱚᱭ ᱞᱮᱫᱼᱟ, ᱛᱚ ᱚᱱᱟ ᱧᱮᱞ ᱦᱩᱭᱩᱜᱼᱟ ᱛᱤᱱᱟᱹᱜ ᱢᱟᱨᱟᱝ ᱠᱟᱱᱟ᱾ ᱱᱚᱜᱼᱚᱭ ᱱᱚᱣᱟ ᱦᱚᱸ ᱢᱟᱨᱟᱝ ᱜᱚᱫ ᱟᱠᱟᱱ ᱜᱮᱭᱟ᱾ ᱱᱚᱣᱟ ᱫᱚ ᱞᱤᱪᱩ ᱫᱟᱨᱮ ᱠᱟᱱᱟ᱾ ᱛᱤᱱᱟᱹᱜ ᱢᱮᱱᱟᱜᱼᱟ ᱱᱚᱰᱮ? ᱢᱤᱫᱴᱟᱝ, ᱵᱟᱨᱭᱟ, ᱟᱨ ᱦᱟᱱᱮ ᱦᱟᱱᱛᱮ ᱨᱮ ᱢᱤᱫᱴᱟᱝ ᱢᱮᱱᱟᱜᱼᱟ᱾ ᱨᱚᱦᱚᱭ ᱩᱪᱟᱹᱲ ᱠᱟᱜ ᱦᱩᱭᱩᱜᱼᱟ ᱱᱚᱣᱟ ᱫᱚ᱾ ᱯᱮᱭᱟ ᱫᱟᱨᱮ ᱢᱮᱱᱟᱜᱼᱟ᱾ ᱞᱤᱪᱩ ᱫᱟᱨᱮ ᱞᱟᱝ ᱨᱚᱦᱚᱭᱟ᱾ ᱚᱠᱟ ᱥᱮᱫ ᱨᱮ? ᱦᱮᱸ? ᱢᱟᱨᱟᱝ ᱠᱟᱱᱟ, ᱤᱱᱟᱹᱠᱷᱟᱱ ᱫᱚ ᱛᱟᱜᱽᱲᱟ᱾ ᱦᱮᱸ? ᱡᱟᱦᱟᱸ ᱨᱮ ᱢᱟᱱᱮ ᱟᱞᱚ ᱫᱟᱨᱮ ᱟᱞᱚ ᱢᱟᱜ ᱦᱩᱭᱩᱜ᱾ ᱦᱳᱭ᱾ ᱤᱱᱟᱹᱠᱷᱟᱱ ᱡᱟᱦᱟᱸ ᱛᱤᱥ ᱡᱚᱢ ᱵᱟᱲᱟ ᱠᱚ ᱜᱟᱱᱚᱜᱼᱟ, ᱞᱤᱪᱩ ᱠᱤᱨᱤᱧ ᱵᱟᱝ ᱦᱩᱭᱩᱜᱼᱟ᱾ ᱯᱮᱭᱟ ᱫᱟᱨᱮ ᱢᱮᱱᱟᱜᱼᱟ, ᱯᱮᱭᱟ ᱨᱮ ᱢᱤᱫᱴᱟᱝ ᱜᱟᱱ ᱵᱟᱧᱪᱟᱣ ᱨᱮ ᱮᱱ ᱨᱮᱦᱚᱸ ᱜᱟᱱᱚᱜ ᱜᱮᱭᱟ᱾ ᱯᱮᱭᱟ᱾ ᱯᱩᱱᱭᱟᱹ᱾ ᱦᱮᱸ, ᱤᱧ ᱢᱟ ᱯᱮᱭᱟ ᱜᱤᱧ ᱧᱮᱞ ᱧᱟᱢ ᱞᱮᱫ ᱫᱚ᱾ ᱯᱮᱭᱟ, ᱢᱟᱱᱮ ᱢᱤᱫᱴᱟᱝ ᱜᱟᱱ ᱵᱟᱧᱪᱟᱜ ᱨᱮᱦᱚᱸ ᱡᱟᱦᱟᱸ ᱛᱤᱥ ᱟᱵᱚ ᱵᱟᱝ ᱨᱮᱦᱚᱸ ᱵᱤᱴᱤ ᱛᱟᱠᱚ ᱠᱚ ᱡᱚᱢ ᱵᱟᱲᱟᱭᱟᱠᱚ᱾ ᱡᱚᱢ ᱜᱮᱭᱟ ᱵᱚᱱ ᱦᱟᱸᱜ ᱯᱟᱞᱮ ᱵᱩᱲᱦᱤ ᱦᱳᱭ, ᱵᱩᱲᱦᱤ ᱵᱩᱲᱦᱤ ᱦᱟᱲᱟᱢ ᱵᱤᱫᱟᱹᱞ ᱛᱮᱫᱚ ᱡᱩᱫᱤ ᱡᱚᱢ ᱠᱚ ᱧᱟᱢᱚᱜ ᱠᱷᱟᱱ᱾ ᱚᱱᱟ ᱫᱟᱨᱮ ᱚᱱᱮ ᱵᱟᱨᱭᱟ᱾ ᱚᱠᱟᱨᱮ? ᱤᱧ ᱫᱚ ᱪᱮᱫ ᱞᱮᱠᱟᱧ ᱧᱮᱞ ᱠᱮᱫᱼᱟ ᱛᱚᱵᱮ? ᱚ, ᱚᱸᱰᱮ ᱵᱟᱨᱭᱟ ᱢᱮᱱᱟᱜᱼᱟ᱾ ᱚᱱᱟ ᱵᱟᱨᱭᱟ᱾ ᱟᱨ ᱱᱚᱰᱮ ᱠᱟᱵᱽᱡᱤ ᱫᱟᱨᱮ ᱠᱚ, ᱠᱚᱢᱞᱟ ᱫᱟᱨᱮ ᱠᱚ ᱢᱮᱱᱟᱜᱼᱟ, ᱚᱱᱟ ᱦᱚᱸ ᱨᱚᱦᱚᱭ ᱩᱪᱟᱹᱲ ᱠᱟᱜᱼᱟ᱾ ᱠᱚᱢᱞᱟ᱾ ᱦᱟᱱᱮ ᱚᱱᱟ ᱥᱟᱭᱤᱰ ᱨᱮ ᱚᱱᱮ ᱠᱚᱢᱞᱟ ᱫᱟᱨᱮ᱾ ᱚᱱᱮ ᱜᱷᱟᱱᱴᱟᱲ ᱦᱟᱱᱮᱢ ᱫᱩᱲᱩᱵ ᱟᱹᱜᱩ ᱞᱮᱫ ᱛᱟᱦᱮᱸᱫ ᱫᱚ᱾ ᱚ, ᱚᱱᱟ ᱫᱚ ᱜᱷᱟᱱᱴᱟᱲ ᱠᱟᱱᱟ ᱛᱚ? ᱦᱳᱭ᱾ ᱚ, ᱟᱞᱮ ᱥᱮᱨᱢᱟ ᱫᱟᱜ ᱛᱮ ᱫᱟᱠᱟ ᱞᱮ ᱪᱚᱸᱫᱟᱭᱮᱜᱼᱟ᱾ ᱵᱟᱹᱦᱩ ᱛᱟᱹᱠᱤᱱ ᱠᱤᱱ ᱪᱚᱸᱫᱟᱭᱮᱜᱼᱟ ᱠᱤᱱ᱾ ᱫᱟᱠᱟ ᱠᱷᱟᱨᱟᱯᱚᱜ ᱠᱟᱱᱟ᱾ ᱪᱤᱠᱟᱹ ᱫᱟᱠᱟ ᱵᱟᱭ ᱠᱷᱟᱨᱟᱯᱚᱜ? ᱫᱟᱠᱟ ᱠᱷᱟᱨᱟᱯᱚᱜ ᱠᱟᱱᱟ ᱥᱮ, ᱥᱮᱨᱢᱟ ᱫᱟᱜ ᱛᱮᱫᱚ ᱠᱮᱴᱮᱡ ᱜᱮ ᱛᱟᱦᱮᱱᱟ, ᱴᱷᱤᱠ ᱜᱮ᱾ ᱥᱮᱨᱢᱟ ᱫᱟᱜ ᱛᱮ ᱢᱟᱱᱮ ᱚᱱᱟ ᱫᱚ ᱯᱩᱨᱟᱹ ᱤᱭᱟᱹ ᱫᱟᱜ ᱠᱟᱱᱟ, ᱥᱮᱨᱢᱟ ᱠᱷᱚᱱᱟᱜ ᱡᱟᱦᱟᱸ ᱡᱚᱨᱚ ᱟᱠᱟᱱᱟ ᱚᱱᱟ ᱫᱟᱜ ᱛᱮᱜᱮ ᱫᱟᱠᱟ ᱞᱮ ᱪᱚᱸᱫᱟᱭᱮᱜᱼᱟ᱾ ᱟᱨ ᱱᱚᱝᱠᱟ ᱥᱤᱛᱩᱝ ᱩᱱᱟᱹᱜ ᱵᱟᱭ ᱥᱤᱛᱩᱝ ᱮᱢᱟ, ᱟᱞᱮ ᱢᱟ ᱥᱤᱛᱩᱝ ᱵᱷᱚᱨᱥᱟ ᱜᱮ ᱫᱟᱜ, ᱥᱳᱞᱟᱨ ᱵᱟᱞᱟ ᱫᱟᱜ ᱠᱟᱱᱟ, ᱥᱤᱛᱩᱝ ᱵᱟᱭ ᱥᱤᱛᱩᱝ ᱠᱷᱟᱱ ᱫᱟᱜ ᱵᱟᱞᱮ ᱧᱟᱢᱟ᱾ ᱛᱚ ᱚᱱᱟ ᱠᱷᱟᱹᱛᱤᱨ ᱥᱮᱨᱢᱟ ᱫᱟᱜ ᱫᱚ ᱟᱛᱟᱝ ᱦᱩᱭ ᱠᱟᱱᱟ, ᱚᱱᱟ ᱛᱮᱜᱮ ᱠᱟᱹᱢᱤ ᱪᱟᱞᱟᱣ ᱦᱩᱭᱩᱜ ᱠᱟᱱᱟ᱾ ᱛᱮᱦᱮᱧ ᱫᱚ ᱪᱮᱫ ᱮᱢ ᱩᱛᱩᱭᱮᱫᱼᱟ? ᱵᱷᱮᱰᱣᱟ ᱟᱹᱞᱩ ᱵᱷᱩᱡᱤᱭᱟᱹ ᱥᱮ ᱞᱮᱴᱚ ᱯᱚᱴᱚ? ᱛᱤᱱᱟᱹᱜ ᱰᱷᱮᱨ ᱛᱟᱞᱮᱭᱟ ᱠᱚ ᱯᱟᱣᱨᱟ᱾ ᱩᱱ ᱰᱷᱮᱨ ᱫᱚ ᱟᱞᱚᱢ ᱮᱢᱟ ᱠᱚᱣᱟ᱾ ᱟᱢᱜᱮᱢ ᱞᱟᱹᱭᱮᱜᱼᱟ ᱫᱤᱱ ᱛᱤᱱᱮᱢ ᱮᱢᱟ ᱠᱚᱣᱟ, ᱪᱟᱵᱟᱜᱼᱟ, ᱟᱨ ᱟᱢᱜᱮ ᱩᱱ ᱰᱷᱮᱨ᱾ ᱠᱚᱢ ᱜᱮᱭᱟ ᱱᱚᱣᱟ᱾ ᱢᱤᱫ ᱠᱚᱲᱟ ᱦᱚᱸ ᱵᱟᱝ ᱦᱩᱭᱩᱜᱼᱟ᱾ ᱢᱤᱫ ᱪᱩᱯᱩᱫ ᱫᱚ ᱵᱟᱭ ᱦᱩᱭᱩᱜᱼᱟ᱾ ᱟᱨ ᱤᱭᱟᱹ ᱦᱩᱭᱩᱜ ᱛᱟᱠᱚᱣᱟ᱾ ᱢᱤᱫ ᱰᱚᱸᱰᱮᱠ ᱠᱚ ᱡᱚᱢ ᱠᱮᱫ ᱫᱚ᱾ ᱩᱱᱟᱹᱜ ᱡᱳᱨ ᱡᱳᱨ ᱛᱮᱢ ᱮᱢᱟ ᱠᱚ ᱠᱷᱟᱱ ᱫᱚ ᱫᱟᱹᱲ ᱪᱮᱫ᱾ ᱵᱚᱛᱚᱨ ᱛᱟᱠᱚ ᱫᱚ᱾ ᱟᱫᱚ ᱵᱟᱹᱭ ᱵᱟᱹᱭ ᱛᱮ ᱤᱭᱟᱹᱭ ᱢᱮᱥᱮ᱾ ᱦᱳᱭ, ᱮᱢᱟ᱾ ᱚᱛ ᱨᱮᱠᱚ ᱧᱟᱢᱮᱭᱟ ᱪᱮᱫ ᱪᱚ᱾ ᱞᱟᱹᱭ ᱢᱮ, "ᱦᱤᱡᱩᱜ ᱯᱮ, ᱦᱤᱡᱩᱜ ᱯᱮ᱾" ᱩᱱᱤ ᱪᱮᱫ ᱞᱮᱠᱟᱭ ᱤᱭᱟᱹᱭᱮᱫ ᱠᱚᱣᱟ, ᱛᱷᱟᱯᱟᱭᱮᱫ ᱠᱚᱣᱟ᱾ ᱟᱹᱰᱤ ᱢᱚᱡᱟ ᱜᱮᱠᱚ ᱧᱮᱞᱚᱜᱼᱟ᱾ ᱤᱞ ᱛᱮᱠᱚ ᱤᱭᱟᱹᱜᱼᱟ, ᱫᱟᱞ ᱫᱟᱞᱚᱜ᱾ ᱩᱱᱤ ᱪᱮᱫ ᱞᱮᱠᱟᱭ ᱤᱭᱟᱹᱭᱮᱫᱼᱟ, ᱩᱱᱤ ᱪᱮᱬᱮ᱾ ᱪᱮᱫ ᱞᱮᱠᱟᱢ ᱮᱢᱟ ᱠᱚ ᱠᱟᱱᱟ, ᱚᱴᱟᱝ ᱮᱫᱼᱟᱢ ᱵᱟ? ᱢᱤᱫ ᱴᱷᱮᱱᱮᱢ ᱯᱩᱸᱡᱤᱭᱟᱠᱚ ᱠᱟᱱ ᱫᱚ᱾ ᱤᱧᱟᱹᱜ ᱵᱨᱟᱥ ᱮᱢ ᱤᱫᱤ ᱛᱚᱨᱟᱭᱟ? ᱠᱚᱞᱜᱮᱴ ᱠᱚ ᱡᱚᱛᱚ᱾ ᱛᱚ ᱵᱨᱟᱥ ᱦᱩᱭ ᱞᱮᱱ ᱜᱮ᱾ ᱛᱚ ᱴᱟᱭᱤᱢ ᱦᱚᱸ ᱟᱹᱰᱤ ᱜᱟᱱ ᱜᱮ ᱦᱩᱭᱱᱟ, 8ᱴᱟ ᱦᱩᱭ ᱜᱚᱫ ᱠᱟᱱᱟ᱾ ᱫᱟᱠᱟ ᱡᱚᱢ ᱩᱛᱟᱹᱨ ᱦᱩᱭᱩᱜ ᱠᱟᱱᱟ ᱱᱤᱛᱚᱜ, ᱵᱩᱨᱩᱥ ᱦᱩᱭ ᱛᱟᱨᱟ ᱫᱟᱠᱟ ᱡᱚᱢ᱾ ᱪᱮᱫ ᱮ ᱠᱩᱢᱵᱽᱲᱩ ᱟᱠᱟᱫ ᱱᱩᱭ? ᱪᱤᱱᱤ ᱡᱚᱢᱮᱜᱼᱟᱭ, ᱪᱤᱱᱤ ᱤᱱᱠᱟᱹᱛᱮ ᱡᱚᱢᱮᱜᱼᱟᱭ᱾ ᱩᱥᱟᱹᱫ ᱟᱠᱟᱱᱟ ᱱᱤᱛᱚᱜ᱾ ᱪᱤᱱᱤ ᱚᱠᱚᱭ ᱞᱟᱹᱭ ᱟᱠᱟᱫ ᱢᱮ ᱤᱱᱠᱟᱹᱛᱮ ᱡᱚᱢ? ᱫᱤᱫᱤ ᱛᱟᱠᱚ ᱵᱟᱠᱷᱨᱟ ᱠᱟᱱᱟ᱾ ᱛᱚ ᱫᱟᱠᱟ ᱠᱚ ᱡᱚᱢ ᱦᱩᱭᱮᱱᱟ᱾ ᱛᱚ ᱱᱤᱛᱚᱜ ᱚᱱᱟ ᱞᱤᱪᱩ ᱫᱟᱨᱮ ᱨᱚᱦᱚᱭ ᱜᱤᱰᱤ ᱠᱟᱜ ᱦᱩᱭᱩᱜᱼᱟ ᱡᱟᱦᱟᱸ ᱥᱮᱫ ᱨᱮᱜᱮ᱾ ᱚᱠᱟ ᱥᱮᱫ ᱨᱮ ᱨᱚᱦᱚᱭ ᱦᱩᱭᱩᱜᱼᱟ? ᱱᱚᱛᱮ ᱨᱮ ᱡᱟᱦᱟᱸ ᱥᱮᱫ ᱨᱮᱜᱮ ᱨᱚᱦᱚᱭ ᱠᱟᱜ ᱦᱩᱭᱩᱜᱼᱟ, ᱵᱟᱲᱜᱮ ᱫᱷᱟᱨᱮ ᱨᱮ᱾ ᱪᱮᱞᱮ ᱚᱠᱟ ᱥᱮᱫ ᱨᱮ ᱨᱚᱦᱚᱭ ᱦᱩᱭᱩᱜᱼᱟ? ᱚᱱᱟ ᱞᱟᱴᱟ ᱥᱮᱫ ᱨᱮ? ᱱᱚᱛᱮ ᱨᱮ ᱟᱨᱚ ᱡᱟᱨᱠᱟᱜᱼᱟ ᱥᱮ ᱪᱮᱫ, ᱫᱚᱢᱮ ᱫᱟᱜ ᱤᱭᱟᱹᱜ ᱠᱟᱱᱟ ᱱᱚᱛᱮ ᱫᱚ᱾ ᱦᱳᱭ, ᱥᱮᱭᱟᱜᱼᱟ ᱵᱟᱠᱷᱟᱱ᱾ ᱚᱱᱠᱟ ᱡᱟᱭᱜᱟ ᱢᱟ ᱵᱟᱹᱱᱩᱜᱼᱟ᱾ ᱛᱚ ᱟᱨ ᱠᱟᱹᱡ ᱥᱮᱬᱟ ᱧᱚᱜ ᱠᱟᱛᱮ ᱟᱨ ᱠᱟᱹᱡ ᱥᱮᱬᱟ ᱧᱚᱜ ᱞᱮᱱ ᱜᱮ ᱵᱟᱠᱷᱟᱱ᱾ ᱟᱨ 1 ᱢᱟᱹᱦᱱᱟᱹ ᱜᱟᱱ ᱵᱟᱝ? ᱦᱳᱭ, ᱟᱨ 1 ᱢᱟᱹᱦᱱᱟᱹ ᱫᱚ ᱵᱟᱝ, 10-15 ᱫᱤᱱ ᱯᱚᱨᱮ ᱱᱚᱣᱟ ᱡᱟᱹᱯᱩᱫ ᱠᱟᱹᱡ ᱪᱟᱵᱟ ᱧᱚᱜ ᱞᱮᱜᱮ, ᱤᱱᱟᱹ ᱯᱚᱨᱮ ᱨᱚᱦᱚᱭ ᱦᱩᱭᱩᱜᱼᱟ᱾ ᱨᱚᱦᱚᱭ ᱨᱮᱱᱟᱜ ᱠᱮᱱᱥᱮᱞ ᱮᱱᱟ, ᱚᱱᱟ ᱵᱟᱹᱞᱤᱧ ᱨᱚᱦᱚᱭᱟ ᱛᱮᱦᱮᱧ ᱫᱚ᱾ ᱱᱚᱛᱮ ᱚᱱᱠᱟ ᱡᱟᱭᱜᱟ ᱵᱟᱹᱱᱩᱜᱼᱟ ᱨᱚᱦᱚᱭ ᱵᱟᱠᱷᱨᱟ, ᱱᱚᱛᱮ ᱨᱮᱢᱟ ᱯᱩᱨᱟᱹ ᱤᱭᱟᱹ ᱠᱟᱱᱟ, ᱚᱫᱟ ᱜᱮ ᱯᱩᱨᱟᱹ ᱡᱟᱨᱠᱟᱜᱼᱟ ᱵᱟᱠᱷᱟᱱ᱾ ᱵᱮᱠᱟᱨ ᱵᱟᱠᱷᱟᱱ ᱨᱚᱦᱚᱭ ᱜᱤᱰᱤ ᱠᱟᱜᱼᱟ ᱞᱤᱧ, ᱯᱩᱨᱟᱹ ᱡᱟᱨᱠᱟ ᱜᱤᱰᱤᱜᱼᱟ ᱦᱟᱸᱜ᱾ ᱛᱮᱦᱮᱧ ᱫᱚ ᱵᱟᱝ ᱨᱚᱦᱚᱭ ᱦᱩᱭᱩᱜᱼᱟ, ᱟᱨ ᱠᱤᱪᱷᱩ ᱫᱤᱱ ᱯᱚᱨᱮ ᱦᱟᱸᱜ ᱫᱟᱜ ᱠᱚ ᱪᱟᱵᱟ ᱧᱚᱜ ᱞᱮᱜᱮ ᱱᱚᱣᱟ ᱡᱟᱹᱯᱩᱫ ᱠᱚ, ᱤᱱᱟᱹ ᱯᱚᱨᱮ ᱨᱚᱦᱚᱭ ᱠᱟᱜ ᱦᱩᱭᱩᱜᱼᱟ᱾ ᱟᱨ ᱪᱤᱠᱟᱹᱭᱮᱫ ᱟᱢ ᱱᱚᱣᱟ ᱫᱚ? ᱥᱟᱯᱷᱟ ᱠᱟᱜ ᱠᱟᱹᱱᱟᱹᱧ᱾ ᱪᱮᱫ ᱠᱷᱟᱱᱛᱟᱢ ᱥᱟᱯᱷᱟᱭᱟ ᱥᱮ ᱠᱚᱵᱷᱟᱨᱮᱢ ᱥᱟᱯᱷᱟᱭᱟ? ᱠᱷᱟᱯᱟ ᱫᱚ ᱵᱟᱝ᱾ ᱮᱠᱮᱱ ᱠᱚᱵᱷᱟᱨ ᱛᱮᱫ᱾ ᱥᱚ ᱠᱟᱱᱟ᱾ ᱠᱷᱟᱱᱛᱟ ᱫᱚ ᱤᱭᱩᱡᱽ ᱜᱮ᱾ ᱱᱚᱣᱟ ᱫᱚ ᱢᱟᱱᱮ ᱥᱚ ᱜᱮᱭᱟ, ᱱᱚᱣᱟ ᱫᱚ ᱩᱱᱟᱹᱜ ᱫᱤᱱ ᱫᱚᱦᱚ ᱨᱮ ᱛᱟᱦᱮᱱᱟ ᱥᱮ ᱵᱟᱝ ᱤᱭᱩᱡᱽ ᱵᱟᱲᱟᱜ ᱠᱟᱱᱟ ᱱᱚᱣᱟ ᱫᱚ᱾ ᱠᱷᱟᱱᱛᱟ ᱫᱚ ᱵᱟᱝ ᱤᱭᱩᱡᱽ ᱠᱟᱱᱟ, ᱵᱟᱝ ᱚᱸᱡᱽᱨᱟ ᱠᱷᱟᱱᱛᱟ ᱫᱚ᱾ ᱠᱷᱟᱱᱛᱟ ᱫᱚ ᱵᱟᱝ, ᱮᱠᱮᱱ ᱠᱚᱵᱷᱟᱨ ᱥᱟᱯᱷᱟᱭ ᱢᱮ᱾ ᱠᱚᱵᱷᱟᱨ ᱜᱮ᱾ ᱤᱭᱟᱹ ᱛᱮ ᱚᱱᱟ ᱜᱩᱢᱟᱹ ᱜᱩᱢᱟᱹ ᱥᱤᱥᱴᱮᱢ ᱥᱚ ᱠᱟᱱᱟ᱾ ᱚᱱᱟ ᱫᱚᱦᱚ ᱨᱮ ᱛᱟᱦᱮᱱ ᱠᱷᱟᱱ ᱫᱚ ᱥᱚ ᱜᱮᱭᱟ ᱱᱚᱣᱟ᱾ ᱠᱷᱟᱹᱞᱤ ᱠᱚᱵᱷᱟᱨ ᱛᱮ᱾ ᱛᱚ ᱱᱚᱣᱟ ᱠᱷᱟᱱᱛᱟ ᱠᱚᱢᱟ ᱵᱟᱝ ᱤᱭᱩᱡᱽ ᱵᱟᱲᱟᱜ ᱠᱟᱱᱟ ᱥᱮ, ᱡᱟᱦᱟᱸ ᱛᱤᱥ ᱯᱮᱲᱟ ᱠᱚᱠᱚ ᱦᱤᱡᱩᱜ ᱠᱟᱱᱟ, ᱩᱱᱠᱩ ᱜᱮ ᱯᱮᱲᱟ ᱠᱚᱜᱮ ᱟᱴᱮᱫ ᱵᱟᱲᱟ ᱟᱠᱚ ᱦᱩᱭᱩᱜ ᱠᱟᱱᱟ, ᱟᱨ ᱵᱟᱝᱠᱷᱟᱱ ᱫᱚ ᱫᱚᱦᱚ ᱨᱮᱜᱮ ᱛᱟᱦᱮᱱ ᱠᱟᱱᱟ᱾ ᱛᱚ ᱟᱹᱰᱤ ᱫᱤᱱ ᱫᱚᱦᱚ ᱨᱮ ᱛᱟᱦᱮᱱ ᱠᱷᱟᱱ ᱫᱚ ᱱᱚᱝᱠᱟ ᱫᱚ ᱥᱚ ᱜᱮᱭᱟ ᱠᱷᱟᱱᱛᱟ ᱠᱚᱫᱚ᱾ ᱱᱮᱛᱟᱨ ᱫᱚ ᱥᱟᱯᱷᱟ ᱦᱚᱸ ᱥᱚ ᱜᱮᱭᱟ᱾ ᱟᱨ ᱞᱩᱜᱽᱲᱤ ᱠᱚᱦᱚᱸ ᱡᱩᱫᱤ ᱰᱨᱮᱥ ᱠᱚᱦᱚᱸ ᱤᱭᱟᱹ ᱠᱟᱛᱮᱢ ᱫᱚᱦᱚ ᱠᱟᱜ, ᱥᱟᱯᱷᱟ ᱠᱟᱛᱮᱢ ᱫᱚᱦᱚ ᱠᱟᱜ ᱠᱷᱟᱱ ᱫᱚ ᱥᱚ ᱜᱮᱭᱟ᱾ ᱪᱤᱠᱟᱹ ᱵᱟᱲᱟᱜ ᱠᱟᱱᱟ ᱟᱢ ᱫᱚ? ᱵᱮᱱᱟᱣ᱾ ᱪᱮᱫ ᱮᱢ ᱵᱮᱱᱟᱣ ᱠᱮᱫ? ᱟᱨ ᱛᱮᱦᱮᱧ ᱴᱤᱭᱩᱥᱚᱱ ᱨᱮ ᱡᱟᱦᱟᱸ ᱦᱳᱢᱣᱟᱨᱠ ᱠᱚ ᱮᱢᱟ ᱠᱟᱜ ᱢᱮ, ᱚᱱᱟᱢ ᱵᱮᱱᱟᱣ ᱠᱮᱫ? ᱦᱳᱭ, ᱚᱱᱟᱧ ᱢᱮᱛᱟᱭ ᱠᱟᱱ ᱛᱟᱦᱮᱸᱫ, ᱵᱮᱱᱟᱣ ᱢᱮ, ᱵᱟᱭ ᱵᱮᱱᱟᱣ᱾ ᱵᱮᱱᱟᱣ ᱢᱮ ᱪᱚᱞᱚ᱾ ᱟᱹᱞᱤᱧ ᱫᱚ ᱜᱟᱰᱟ ᱞᱤᱧ ᱪᱟᱞᱟᱜ ᱠᱟᱱᱟ ᱞᱩᱜᱽᱲᱤ ᱥᱟᱯᱷᱟ᱾ ᱪᱟᱞᱟᱜ ᱟᱢ? ᱦᱮᱸ? ᱟᱫᱚ ᱜᱟᱰᱟ ᱫᱟᱜ ᱫᱚᱢᱮ ᱰᱷᱮᱨ ᱟᱠᱟᱱᱟ, ᱟᱫᱚ ᱟᱢ ᱫᱚ ᱩᱱᱩᱢᱚᱜ ᱟᱢ ᱥᱮ ᱪᱮᱫ, ᱟᱞᱚᱢ ᱪᱟᱞᱟᱜᱼᱟ? ᱵᱟᱝ ᱩᱱᱩᱢᱚᱜ᱾ ᱵᱟᱝ, ᱯᱟᱨᱚᱢ ᱫᱟᱲᱮᱭᱟᱜ ᱟᱢ ᱜᱟᱰᱟ ᱫᱟᱜ? ᱦᱮᱸ, ᱟᱹᱰᱤᱢ ᱯᱟᱨᱚᱢ ᱫᱟᱲᱮᱭᱟᱜ ᱫᱚ᱾ ᱚᱸᱰᱮ ᱦᱚᱧ ᱯᱟᱭᱨᱟ᱾ ᱵᱟᱢ ᱯᱟᱭᱨᱟ ᱫᱟᱲᱮᱭᱟᱜᱼᱟ᱾ ᱦᱮᱸ? ᱪᱮᱫ ᱥᱟᱵᱚᱱ? ᱞᱩᱜᱽᱲᱤ ᱥᱟᱵᱚᱱ? ᱚᱡᱚᱜ ᱥᱟᱵᱚᱱ᱾ ᱚᱡᱚᱜ ᱥᱟᱵᱚᱱ ᱫᱚ ᱢᱮᱱᱟᱜ ᱜᱮᱭᱟ, ᱞᱩᱜᱽᱲᱤ ᱥᱟᱵᱚᱱ ᱫᱚ ᱪᱟᱵᱟ ᱯᱟᱭᱨᱟ ᱯᱟᱭᱨᱟ ᱛᱮ ᱪᱟᱞᱟᱜ᱾ ᱪᱮᱫ? ᱵᱟ, ᱚ, ᱦᱟᱸᱰᱮ ᱤᱭᱟᱹ ᱡᱷᱩᱲᱤ ᱨᱮ᱾ ᱦᱳᱭ᱾ ᱟᱫᱚ ᱵᱟᱠᱷᱟᱱ ᱚᱸᱰᱮ ᱡᱷᱚᱞᱟ ᱨᱮᱫᱚ ᱢᱮᱱᱟᱜ ᱜᱮᱭᱟ, ᱚᱡᱚᱜ ᱥᱟᱵᱚᱱ ᱦᱚᱸ ᱢᱮᱱᱟᱜ ᱜᱮᱭᱟ, ᱞᱩᱜᱽᱲᱤ ᱥᱟᱵᱚᱱ ᱦᱚᱸ ᱢᱮᱱᱟᱜ ᱜᱮᱭᱟ᱾ ᱟᱨ ᱡᱷᱩᱲᱤ ᱨᱮᱫᱚ ᱞᱩᱜᱽᱲᱤ ᱥᱟᱵᱚᱱ ᱫᱚ, ᱚᱡᱚᱜ ᱥᱟᱵᱚᱱ ᱯᱟᱞᱮ ᱦᱩᱰᱤᱧ ᱜᱮᱭᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱢᱩᱪᱟᱹᱫ ᱠᱟᱜ ᱠᱟᱱᱟ᱾ ᱵᱟᱭ ᱵᱟᱭ, ᱟᱨᱚ ᱵᱚᱱ ᱧᱟᱯᱟᱢ ᱱᱮᱠᱥᱴ ᱵᱞᱚᱜ ᱨᱮ᱾ ᱡᱚᱦᱟᱨ ᱜᱮ, ᱵᱟᱭ ᱵᱟᱭ᱾